ᱦᱮᱞᱳ ᱜᱟᱛᱮ ᱠᱚ, ᱟᱨ ᱥᱟᱱᱟᱢ ᱠᱚ ᱨᱩᱦᱱᱤ ᱯᱚᱨᱚᱵᱽ ᱨᱮᱭᱟᱜ ᱥᱟᱹᱜᱩᱱ ᱥᱟᱸᱫᱮᱥ᱾ ᱟᱨ ᱱᱚᱜᱼᱚᱭ ᱤᱧ ᱫᱚ ᱛᱮᱦᱮᱧ ᱪᱟᱞᱟᱜ ᱠᱟᱹᱱᱟᱹᱧ, ᱛᱮᱦᱮᱧ ᱫᱚ ᱦᱩᱭᱩᱜ ᱠᱟᱱᱟ ᱨᱳᱦᱤᱱᱤ ᱯᱚᱨᱚᱵᱽ ᱟᱨ ᱨᱳᱦᱤᱱᱤ ᱯᱟᱛᱟ ᱟᱨᱠᱤ᱾ ᱟᱫᱚ ᱯᱤᱴᱷᱟᱹ ᱞᱟᱴᱷᱟ ᱨᱮᱱᱟᱜ ᱵᱮᱯᱟᱨ ᱢᱮᱱᱟᱜᱼᱟ, ᱟᱞᱮ ᱫᱚ ᱡᱤᱞ ᱞᱮ ᱯᱤᱴᱷᱟᱹᱭ ᱜᱮᱭᱟ ᱟᱞᱮ ᱥᱮᱫ ᱫᱚ᱾ ᱟᱨ ᱱᱚᱜᱼᱚᱭ ᱵᱤᱨ ᱤᱧ ᱪᱟᱞᱟᱜ ᱠᱟᱱᱟ, ᱵᱤᱨ᱾ ᱱᱚᱜᱼᱚᱭ ᱯᱮ ᱧᱮᱞ ᱮᱫᱟ, ᱱᱚᱜᱼᱚᱭ ᱵᱮᱜᱽ ᱤᱧ ᱤᱭᱟᱹ ᱠᱟᱫᱟ, ᱵᱮᱜᱽ ᱢᱮᱱᱟᱜᱼᱟ ᱤᱧ ᱴᱷᱮᱱ᱾ ᱱᱚᱣᱟ ᱵᱮᱜᱽ ᱟᱛᱮ ᱤᱧ ᱪᱟᱞᱟᱜ ᱠᱟᱱᱟ ᱵᱤᱨ ᱥᱟᱠᱟᱢ ᱦᱮᱴᱮᱡ᱾ ᱚᱱᱛᱮ ᱯᱮ ᱧᱮᱞ ᱮᱫᱟ, ᱱᱚᱛᱮ ᱨᱮ ᱵᱤᱨ ᱢᱮᱱᱟᱜᱼᱟ ᱱᱚᱛᱮ, ᱦᱮᱸ ᱵᱟᱝ? ᱱᱚᱜᱼᱚ ᱱᱟ ᱠᱚᱨᱮ, ᱚᱱᱟ ᱠᱚᱨᱮ ᱫᱚ ᱵᱤᱨ ᱠᱟᱱᱟ᱾ ᱟᱫᱚ ᱚᱱᱛᱮ ᱦᱟᱸᱜ ᱪᱟᱞᱟᱣ ᱠᱟᱛᱮ ᱦᱟᱸᱜ ᱤᱧ ᱫᱮᱠᱷᱟᱣ ᱟᱯᱮ ᱠᱟᱱᱟ ᱡᱮ ᱵᱤᱨ ᱨᱮ ᱥᱟᱠᱟᱢ ᱦᱮᱴᱮᱡ ᱠᱟᱛᱮ ᱱᱚᱣᱟ ᱯᱤᱴᱷᱟᱹ ᱞᱟᱴᱷᱟ ᱨᱮᱱᱟᱜ ᱵᱮᱯᱟᱨ ᱢᱮᱱᱟᱜᱼᱟ᱾ ᱟᱨ ᱱᱚᱜᱼᱚᱭ ᱵᱤᱨ ᱤᱧ ᱛᱟᱲᱟᱢ ᱠᱟᱜᱼᱟ, ᱵᱤᱨ ᱤᱧ ᱵᱚᱞᱚᱜ ᱠᱟᱱᱟ᱾ ᱟᱨ ᱥᱤᱠᱲᱤᱡ ᱠᱚᱦᱚᱸ ᱠᱚ ᱜᱮᱜᱮᱨ ᱠᱟᱱ ᱜᱮᱭᱟ ᱫᱚᱢᱮ, ᱦᱮᱸ ᱥᱮ᱾ ᱟᱫᱚ ᱥᱤᱠᱲᱤᱡ ᱫᱚᱠᱚ ᱜᱮᱜᱮᱨ ᱜᱮᱭᱟ, ᱚᱱᱠᱟ ᱫᱚ ᱠᱳᱱᱳ ᱚᱥᱩᱵᱤᱫᱷᱟ ᱵᱟᱹᱱᱩᱜᱼᱟ᱾ ᱛᱚ ᱴᱷᱤᱠ ᱜᱮᱭᱟ, ᱚᱱᱛᱮ ᱱᱤᱛᱚᱜ ᱠᱟᱹᱴᱤᱡ ᱥᱟᱠᱟᱢ ᱠᱚᱧ ᱦᱮᱴᱮᱡ ᱞᱮᱜᱮ, ᱚᱱᱛᱮ ᱵᱚᱱ ᱪᱟᱞᱟᱜᱼᱟ ᱵᱤᱨ ᱥᱮᱫ ᱜᱮ, ᱦᱮᱸ ᱥᱮ᱾ ᱳ ᱵᱟᱵᱟ ᱨᱮ, ᱟᱯᱮ ᱫᱚᱯᱮ ᱯᱤᱴᱷᱟᱹᱭ ᱜᱮᱭᱟ ᱥᱮ ᱵᱟᱝ? ᱠᱚᱢᱮᱱᱴ ᱠᱟᱛᱮ ᱞᱟᱹᱭ ᱯᱮ᱾ ᱟᱞᱮ ᱫᱚᱞᱮ ᱯᱤᱴᱷᱟᱹᱭᱟ ᱡᱤᱞ ᱯᱤᱴᱷᱟᱹ᱾ ᱟᱨ ᱥᱟᱱᱟᱢ ᱠᱚ ᱱᱮᱣᱛᱟ ᱛᱟᱦᱮᱱᱟ, ᱯᱤᱴᱷᱟᱹ ᱡᱚᱢ ᱦᱤᱡᱩᱜ ᱯᱮ᱾ ᱛᱚ ᱴᱷᱤᱠ ᱜᱮᱭᱟ, ᱵᱷᱤᱰᱤᱭᱳ ᱨᱮ ᱛᱟᱦᱮᱱ ᱯᱮ, ᱦᱮᱸ ᱥᱮ᱾ ᱴᱷᱤᱠ ᱜᱮᱭᱟ, ᱛᱮᱦᱮᱧ ᱫᱚ ᱨᱳᱦᱤᱱᱤ ᱯᱟᱛᱟ, ᱛᱮᱦᱮᱧ ᱫᱚ ᱢᱮᱱᱟᱜᱼᱟ ᱨᱟᱭᱜᱚᱲ, ᱨᱟᱭᱜᱚᱲ ᱨᱮ ᱨᱳᱦᱤᱱᱤ ᱯᱟᱛᱟ ᱞᱟᱥᱟᱲᱦᱮᱫ ᱛᱮ ᱜᱟᱭᱟᱱ ᱦᱮᱯᱨᱟᱣ᱾ ᱟᱨ ᱜᱟᱯᱟ ᱢᱮᱱᱟᱜᱼᱟ ᱨᱳᱦᱤᱱᱤ ᱯᱟᱛᱟ ᱞᱟᱥᱟᱲᱦᱮᱫ ᱛᱮ ᱠᱮᱸᱫᱟᱯᱟᱲᱟ ᱯᱨᱳᱜᱨᱟᱢ, ᱠᱮᱸᱫᱟᱯᱟᱲᱟ ᱜᱟᱭᱟᱱ ᱦᱮᱯᱨᱟᱣ᱾ ᱟᱨ ᱵᱷᱚᱠᱛᱟ, ᱟᱹᱰᱤ ᱟᱹᱰᱤ ᱡᱟᱭᱜᱟ ᱨᱮ ᱵᱷᱚᱠᱛᱟ ᱦᱩᱭᱩᱜ ᱜᱮᱭᱟ, ᱦᱮᱸ ᱥᱮ᱾ ᱟᱨ ᱱᱚᱜᱼᱚᱭ ᱵᱤᱨ ᱥᱮᱫ ᱪᱟᱞᱟᱜ ᱦᱩᱭᱩᱜ ᱠᱟᱱᱟ᱾ ᱱᱚᱜᱼᱚᱭ ᱜᱟᱛᱮ ᱠᱚᱧ ᱦᱮᱡ ᱮᱱᱟ, ᱵᱤᱨ ᱤᱧ ᱵᱚᱞᱚ ᱟᱠᱟᱱᱟ᱾ ᱱᱚᱜᱼᱚᱭ ᱦᱩᱭᱩᱜ ᱠᱟᱱᱟ ᱵᱤᱨ, ᱚᱱᱟ ᱥᱟᱨᱡᱚᱢ ᱵᱤᱨ, ᱱᱚᱜᱼᱚᱭ ᱥᱮᱬᱟ ᱥᱮᱬᱟ ᱫᱟᱨᱮ᱾ ᱛᱚ ᱵᱤᱨ ᱨᱮ ᱥᱟᱠᱟᱢ ᱧᱟᱢ ᱢᱩᱥᱠᱤᱞᱚᱜ ᱠᱟᱱᱟ, ᱦᱮᱸ ᱥᱮ᱾ ᱞᱟᱛᱟᱨ ᱨᱮᱫᱚ ᱚᱱᱠᱟᱱᱟᱜ ᱠᱳᱱᱳ ᱤᱭᱟᱹ ᱜᱮ ᱵᱟᱹᱱᱩᱜᱼᱟ, ᱡᱷᱚᱛᱚ ᱥᱮᱬᱟ ᱥᱮᱬᱟ ᱫᱟᱨᱮ ᱟᱨᱠᱤ᱾ ᱟᱫᱚ ᱵᱤᱨ ᱠᱚ ᱨᱟᱯᱟᱜ ᱠᱟᱜ ᱛᱟᱦᱮᱱᱟ, ᱚᱱᱟ ᱠᱷᱟᱹᱛᱤᱨ ᱛᱮᱦᱚᱸ ᱦᱩᱭᱩᱜᱼᱟ᱾ ᱟᱨ ᱡᱟ ᱥᱤᱠᱲᱤᱡ ᱠᱚ ᱜᱮᱜᱮᱨ ᱠᱟᱱᱟ, ᱟᱹᱰᱤ ᱨᱟᱹᱜᱤ ᱥᱤᱠᱲᱤᱡ ᱠᱚ ᱜᱮᱜᱮᱨ ᱠᱟᱱᱟ᱾ ᱮᱠᱷᱚᱱᱳ ᱢᱤᱫ ᱜᱟᱱᱰᱟ ᱦᱚᱸ ᱥᱟᱠᱟᱢ ᱟᱹᱣᱨᱤᱧ ᱦᱮᱡᱟ᱾ ᱱᱚᱣᱟ ᱫᱷᱟᱨᱮ ᱤᱧ, ᱵᱟᱵᱟᱨᱮ, ᱵᱟᱵᱟᱨᱮ, ᱥᱤᱠᱲᱤᱡ ᱠᱚ ᱜᱮᱨ ᱠᱟᱫᱤᱧᱟ ᱟᱹᱰᱤ ᱨᱟᱹᱜᱤ᱾ ᱦᱮᱸ, ᱜᱮᱜᱮᱨ ᱠᱟᱱᱟ ᱠᱚ᱾ ᱟᱨ ᱚᱱᱟ ᱠᱚᱨᱮ ᱵᱤᱨ ᱯᱮ ᱧᱮᱞ ᱮᱫᱟ, ᱵᱤᱨ, ᱟᱹᱰᱤ ᱨᱟᱹᱜᱤ ᱵᱤᱨ ᱟᱞᱮ ᱥᱮᱫ ᱫᱚ᱾ ᱟᱫᱚ ᱯᱟᱛᱲᱟ ᱠᱚ ᱯᱟᱹᱴᱤᱭᱟ ᱛᱚ, ᱯᱟᱛᱲᱟ ᱯᱟᱹᱴᱤ ᱦᱚᱲ ᱵᱟᱝ ᱫᱚᱠᱚ ᱦᱮᱴᱮᱡ ᱤᱫᱤᱭᱮᱫ ᱫᱤᱱ ᱦᱤᱞᱳᱜ ᱟᱨᱠᱤ, ᱥᱟᱠᱟᱢ ᱵᱟᱝ ᱧᱟᱢᱚᱜ ᱠᱟᱱᱟ᱾ ᱟᱨᱚ ᱢᱤᱫ ᱦᱚᱲᱤᱧ ᱧᱟᱢ ᱞᱮᱫᱮᱭᱟ, ᱩᱱᱤ ᱢᱤᱛᱟᱹᱧ ᱠᱟᱱᱟ, "ᱤᱭᱟᱹ, ᱨᱩᱦᱱᱤ ᱫᱟᱨᱮ ᱚᱠᱟ ᱥᱮᱫ ᱨᱮ ᱢᱮᱱᱟᱜ?" ᱟᱫᱚᱧ ᱢᱮᱱᱫᱟ, "ᱦᱮᱸ ᱪᱚᱝ, ᱤᱧ ᱦᱚᱸ ᱵᱟᱹᱧ ᱵᱟᱲᱟᱭᱟ᱾ ᱨᱩᱦᱱᱤ ᱠᱚ, ᱛᱮᱦᱮᱧ ᱫᱚ ᱨᱩᱦᱱᱤ ᱠᱚ ᱡᱚᱢᱟ ᱥᱮ ᱪᱮᱫ? ᱨᱩᱦᱱᱤ ᱨᱮᱫᱚ ᱨᱩᱦᱱᱤ ᱡᱚ ᱠᱚ ᱡᱚᱢᱟ, ᱵᱟᱝ ᱢᱤᱫ ᱠᱚ ᱞᱟᱹᱭᱟ᱾" ᱟᱫᱚ ᱦᱟᱯᱮ, ᱥᱟᱠᱟᱢ ᱯᱟᱸᱡᱟ ᱛᱮᱜᱮᱧ ᱞᱟᱸᱜᱟᱣ ᱠᱟᱱᱟ᱾ ᱟᱫᱚ ᱱᱚᱣᱟ ᱵᱤᱨ ᱨᱮᱫᱚ ᱵᱟᱹᱧ ᱧᱟᱢ ᱮᱫᱟ ᱥᱟᱠᱟᱢ᱾ ᱮᱴᱟᱜ ᱥᱮᱱᱟᱜ ᱵᱤᱨ ᱤᱧ ᱪᱟᱞᱟᱜᱼᱟ ᱥᱮ ᱪᱮᱫ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱟᱪᱪᱷᱟ, ᱧᱮᱞ ᱫᱟᱹᱧ ᱱᱚᱛᱮ ᱨᱮ᱾ ᱟᱨ ᱥᱤᱠᱲᱤᱡ ᱠᱚᱦᱚᱸ ᱟᱹᱰᱤ ᱡᱳᱨ ᱠᱚ ᱜᱮᱜᱮᱨ ᱠᱟᱱᱟ᱾ ᱛᱚ ᱴᱷᱤᱠ ᱜᱮᱭᱟ, ᱚᱱᱮ ᱚᱱᱟ ᱠᱚ ᱞᱮᱣᱮᱫ ᱞᱮᱣᱮᱫ ᱛᱮ ᱱᱚᱜᱼᱚ ᱱᱚᱣᱟ ᱰᱟᱹᱨ ᱠᱚ ᱱᱚᱝᱠᱟ ᱠᱚ, ᱚᱱᱟ ᱠᱚ ᱞᱮᱣᱮᱫ ᱦᱩᱭᱩᱜ ᱛᱤᱧᱟᱹ, ᱚᱱᱟ ᱫᱟᱨᱮ ᱠᱚ ᱞᱮᱣᱮᱫ ᱦᱩᱭᱩᱜ ᱛᱤᱧᱟᱹ᱾ ᱦᱮᱸ, ᱚᱱᱠᱟ ᱠᱟᱛᱮ ᱜᱮᱧ ᱤᱭᱟᱹᱭᱮᱫᱟ, ᱦᱮᱴᱮᱡ ᱮᱫᱟ᱾ ᱢᱟᱱᱮ ᱞᱟᱛᱟᱨ ᱨᱮᱫᱚ ᱵᱟᱹᱱᱩᱜᱼᱟ, ᱞᱟᱛᱟᱨ ᱞᱟᱛᱟᱨ ᱛᱮ ᱡᱮ ᱤᱭᱟᱹᱜᱼᱟ, ᱞᱟᱛᱟᱨ ᱨᱮ ᱧᱟᱢᱚᱜᱼᱟ, ᱚᱱᱠᱟ ᱞᱮᱠᱟ ᱫᱚ ᱵᱟᱝ᱾ ᱱᱚᱜᱼᱚᱭ ᱠᱟᱹᱴᱤᱡ ᱪᱩᱞᱩᱝ ᱥᱟᱠᱟᱢ ᱦᱩᱭ ᱠᱟᱱ ᱛᱤᱧᱟᱹ, ᱱᱚᱜᱼᱚᱭ ᱯᱮ ᱧᱮᱞ ᱮᱫᱟ, ᱦᱮᱸ ᱥᱮ᱾ ᱫᱮᱠᱷᱤ, ᱧᱮᱞ ᱫᱟᱹᱧ ᱪᱮᱫ ᱞᱮᱠᱟ ᱠᱟᱛᱮ ᱤᱧ ᱛᱤᱭᱳᱜ ᱮᱫᱟ᱾ ᱛᱚ ᱜᱟᱛᱮ ᱠᱚ, ᱱᱚᱜᱼᱚᱭ ᱥᱟᱠᱟᱢ ᱦᱮᱡ ᱦᱩᱭᱮᱱ ᱛᱤᱧᱟᱹ᱾ ᱱᱚᱜᱼᱚᱭ ᱢᱤᱫ ᱵᱮᱜᱽ ᱥᱟᱠᱟᱢ ᱤᱧ ᱦᱮᱡ ᱠᱮᱜᱼᱟ᱾ ᱟᱪᱪᱷᱟᱧ ᱫᱮᱠᱷᱟᱣ ᱟᱯᱮ ᱛᱤᱱᱟᱹᱜ ᱜᱟᱱᱤᱧ ᱤᱭᱟᱹ ᱠᱟᱫᱟ, ᱦᱮᱴᱮᱡ ᱠᱟᱹᱫᱟᱹᱧ᱾ ᱵᱟᱵᱟᱨᱮ, ᱵᱟᱵᱟᱨᱮ, ᱦᱟᱯᱮᱧ ᱪᱮᱱ ᱠᱟᱫᱟ, ᱪᱮᱱᱤᱧ ᱞᱟᱲᱟᱭᱮᱫᱟ᱾ ᱪᱮᱱ, ᱪᱮᱱ, ᱪᱮᱱ᱾ ᱱᱚᱜᱼᱚᱭ ᱯᱮ ᱧᱮᱞ ᱮᱫᱟ, ᱱᱚᱜᱼᱚᱭ᱾ ᱟᱨ ᱟᱹᱰᱤ ᱡᱳᱨ ᱥᱤᱠᱲᱤᱡ ᱠᱚ ᱜᱮᱜᱮᱨ ᱠᱟᱱᱟ ᱵᱤᱨ ᱨᱮ᱾ ᱟᱨ ᱩᱱᱠᱩ ᱜᱮ ᱢᱚᱱᱮ ᱦᱚᱭ ᱯᱟᱹᱨᱤ ᱯᱟᱹᱨᱤ ᱛᱮᱠᱚ ᱦᱤᱡᱩᱜ ᱠᱟᱱᱟ ᱥᱮ ᱪᱮᱫ? ᱠᱤᱪᱷᱩ ᱠᱚ ᱜᱮᱨ ᱦᱚᱴᱚ ᱠᱟᱛᱮ ᱠᱚ ᱪᱟᱞᱟᱜ ᱠᱟᱱᱟ, ᱟᱨᱚ ᱫᱚᱦᱲᱟ ᱠᱚ ᱦᱤᱡᱩᱜ ᱠᱟᱱᱟ ᱵᱟᱝ ᱫᱚ᱾ ᱮ ᱵᱟᱵᱟ ᱨᱮ᱾ ᱟᱫᱚ ᱱᱚᱛᱮ ᱢᱟ ᱟᱨᱚ ᱜᱟᱡᱟᱲ ᱥᱮᱫ ᱜᱤᱧ ᱦᱮᱡ ᱮᱱ᱾ ᱫᱚᱢᱮ ᱦᱟᱯᱮ ᱰᱟᱦᱟᱨᱤᱧ ᱯᱟᱸᱡᱟᱭᱮᱫᱟ, ᱟᱫᱚ ᱩᱰᱩᱠᱚᱜ ᱞᱟᱹᱜᱤᱫ ᱟᱹᱣᱨᱤᱧ ᱧᱟᱢᱟ ᱦᱟᱸᱜ ᱠᱷᱟᱱ᱾ ᱟᱹᱰᱤ ᱡᱳᱨ ᱥᱤᱠᱲᱤᱡ ᱠᱚ ᱜᱮᱜᱮᱨ ᱠᱟᱱᱟ ᱵᱤᱨ ᱨᱮ᱾ ᱟᱪᱪᱷᱟ, ᱱᱩᱱᱟᱹᱜ ᱦᱚᱭ ᱫᱟᱜ, ᱟᱭᱳ᱾ ᱳ ᱥᱮᱴ᱾ ᱪᱮᱫ ᱱᱟᱹᱲᱤ ᱠᱚᱛᱮ ᱪᱚᱧ ᱡᱷᱟᱹᱞᱤᱜ ᱠᱟᱱᱟ, ᱠᱟᱴᱟ ᱨᱮ ᱤᱭᱟᱹ ᱞᱮᱱ ᱛᱤᱧᱟᱹ, ᱵᱟᱠᱩᱵ ᱞᱮᱱ ᱛᱤᱧᱟᱹ᱾ ᱟᱹᱰᱤ ᱡᱳᱨᱤᱧ ᱵᱟᱡᱟᱣᱱᱟ᱾ ᱠᱟᱹᱴᱩᱵ ᱠᱟᱹᱴᱤᱡ ᱤᱧ ᱧᱮᱞ ᱞᱮᱛᱤᱧ ᱜᱮ᱾ ᱠᱟᱹᱴᱩᱵ ᱨᱮ ᱦᱩᱲᱟᱹᱨ ᱟᱹᱫᱤᱧ ᱛᱟᱦᱮᱱᱟ᱾ ᱟᱨ ᱱᱚᱜᱼᱚᱭ ᱛᱟᱞᱮ ᱵᱤᱨ ᱱᱚᱛᱮ ᱱᱚᱜᱼᱚ ᱱᱚᱝᱠᱟ ᱟᱹᱰᱤ ᱪᱮᱦᱨᱟ᱾ ᱟᱨ ᱦᱩᱭᱮᱱ ᱛᱤᱧᱟᱹ ᱛᱮᱦᱮᱧ ᱞᱮᱠᱟ ᱫᱚ ᱱᱚᱝᱠᱟ ᱜᱮ᱾ ᱟᱨᱚ ᱦᱟᱸᱜ ᱠᱷᱟᱱ ᱱᱤᱭᱟᱹ ᱦᱩᱭᱩᱜᱼᱟ, ᱱᱤᱭᱟᱹ ᱤᱭᱟᱹ ᱛᱮᱜᱮ, ᱱᱤᱭᱟᱹᱴᱟᱜ, ᱱᱤᱭᱟᱹ ᱠᱚ ᱥᱟᱠᱟᱢ ᱛᱮᱜᱮ ᱟᱴᱴᱤ ᱞᱮ ᱯᱤᱴᱷᱟᱹᱭᱟ᱾ ᱟᱴᱴᱤ ᱯᱤᱴᱷᱟᱹ ᱫᱚ ᱦᱩᱭᱩᱜᱼᱟ 8 ᱫᱩᱜᱩᱱᱮ 16ᱴᱤ ᱯᱟᱛᱲᱟ᱾ ᱟᱨ ᱯᱤᱴᱷᱟᱹ ᱡᱚᱢ ᱞᱟᱹᱜᱤᱫ ᱥᱟᱠᱟᱢ ᱠᱚ ᱫᱚᱨᱠᱟᱨᱚᱜᱼᱟ, ᱤᱱᱟᱹᱜᱮ᱾ ᱵᱟᱵᱟᱨᱮ, ᱵᱟᱵᱟᱨᱮ᱾ ᱟᱯᱮ ᱥᱮᱫ ᱫᱚᱠᱚ ᱯᱤᱴᱷᱟᱹᱭᱟ ᱥᱮ ᱵᱟᱝ, ᱠᱚᱢᱮᱱᱴ ᱠᱟᱛᱮ ᱞᱟᱹᱭ ᱯᱮ᱾ ᱟᱞᱮ ᱥᱮᱫ ᱫᱚ ᱨᱩᱦᱱᱤ ᱨᱮ, ᱟᱢᱵᱟᱵᱚᱛᱤ ᱨᱮ, ᱮᱭ ᱥᱟᱠᱨᱟᱛ ᱨᱮ, ᱥᱚᱦᱨᱟᱭ ᱨᱮ ᱯᱤᱴᱷᱟᱹᱭᱟᱠᱚ᱾ ᱳ ᱵᱟᱵᱟᱨᱮ᱾ ᱟᱨ ᱵᱤᱨ ᱨᱮ ᱡᱟ ᱠᱩᱲᱤᱫ ᱨᱟᱢᱟ ᱡᱟᱹᱱᱩᱢ ᱢᱮᱱᱟᱜᱼᱟ, ᱱᱚᱣᱟ ᱠᱚᱫᱚ ᱠᱩᱲᱤᱫ ᱨᱟᱢᱟ ᱡᱟᱹᱱᱩᱢ ᱠᱟᱱᱟ᱾ ᱦᱮᱸ᱾ ᱦᱮᱸ, ᱱᱚᱜᱼᱚᱭ ᱯᱨᱟᱭ ᱵᱤᱨ ᱠᱷᱚᱱᱟᱜ ᱤᱧ ᱩᱰᱩᱠ ᱦᱮᱡ ᱮᱱᱟ᱾ ᱛᱚ ᱥᱟᱱᱟᱢ ᱠᱚ ᱨᱩᱦᱱᱤ ᱯᱚᱨᱚᱵᱽ ᱨᱮᱭᱟᱜ ᱥᱟᱹᱜᱩᱱ ᱥᱟᱸᱫᱮᱥ᱾ ᱟᱨ ᱥᱟᱱᱟᱢ ᱠᱚᱜᱮ ᱯᱤᱴᱷᱟᱹ ᱠᱚ ᱡᱚᱢ ᱛᱟᱵᱚᱱ ᱯᱮ, ᱦᱮᱸ ᱥᱮ? ᱡᱟᱦᱟᱸ ᱥᱮᱫ ᱯᱮ ᱯᱤᱴᱷᱟᱹ ᱵᱟᱲᱟᱭᱟᱠᱚ, ᱟᱞᱮ ᱥᱮᱫ ᱫᱚᱠᱚ ᱯᱤᱴᱷᱟᱹᱭᱟ, ᱟᱯᱮ ᱥᱮᱫ ᱫᱚᱠᱚ ᱯᱤᱴᱷᱟᱹᱭᱟ ᱥᱮ ᱵᱟᱝ, ᱦᱮᱸ ᱥᱮ? ᱛᱚ ᱱᱚᱜᱼᱚᱭ ᱪᱮᱫ ᱞᱮᱠᱟᱧ ᱛᱟᱲᱟᱢ ᱮᱫᱟ ᱵᱟᱜᱟᱱ ᱵᱤᱨ ᱛᱟᱞᱟ ᱛᱟᱞᱟᱛᱮ᱾ ᱛᱚ ᱴᱷᱤᱠ ᱜᱮᱭᱟ, ᱵᱟᱭ ᱵᱟᱭ, ᱴᱟᱴᱟ᱾ ᱟᱨᱦᱚᱸ ᱱᱚᱝᱠᱟ ᱜᱮ ᱧᱟᱯᱟᱢ ᱦᱩᱭᱩᱜᱼᱟ, ᱦᱳᱭ ᱥᱮ? ᱦᱮᱸ, ᱴᱷᱤᱠ ᱜᱮᱭᱟ, ᱴᱷᱤᱠ ᱜᱮᱭᱟ, ᱵᱟᱭ᱾